ᱱᱟᱣᱟ ᱵᱞᱚᱜ ᱨᱮ ᱟᱯᱮ ᱠᱚᱞᱮ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱯᱷᱟᱨᱪᱟ ᱯᱷᱟᱹᱨᱪᱤ ᱥᱮᱛᱟᱜ ᱠᱷᱚᱱᱟᱜ ᱜᱮ ᱥᱤᱛᱩᱝ ᱮ ᱫᱚᱦᱚ ᱟᱠᱟᱫ ᱛᱟᱵᱚᱱᱟ ᱟᱨ ᱜᱷᱩᱢᱥᱟᱹᱱᱤ ᱫᱚ ᱥᱮᱭ ᱞᱮᱵᱮᱞ ᱨᱮᱱᱟᱜ ᱵᱩᱡᱷᱟᱹᱜ ᱠᱟᱱ ᱛᱟᱵᱚᱱᱟ, ᱪᱮᱫᱟᱜ ᱥᱮ ᱟᱹᱰᱤ ᱡᱳᱨ ᱜᱷᱩᱢᱥᱟᱹᱱᱤ ᱵᱩᱡᱷᱟᱹᱜ ᱠᱟᱱᱟ᱾ ᱥᱮᱛᱟᱜ ᱨᱮ ᱥᱤᱛᱩᱝ ᱢᱮᱱᱟᱜ ᱨᱮᱦᱚᱸ ᱟᱹᱰᱤ ᱜᱷᱩᱢᱥᱟᱹᱱᱤ ᱵᱩᱡᱷᱟᱹᱜ ᱠᱟᱱ ᱛᱟᱵᱚᱱᱟ᱾ ᱮᱠᱫᱚᱢ ᱨᱤᱢᱤᱞ ᱯᱮ ᱧᱮᱞ ᱫᱟᱲᱮᱭᱟᱛᱟᱵᱚᱱᱟ, ᱦᱚᱸᱜᱼᱚ ᱱᱚᱝᱠᱟᱱ ᱠᱮᱥ ᱠᱟᱱ ᱛᱟᱵᱚᱱᱟ᱾ ᱟᱨ ᱱᱚᱣᱟ ᱜᱷᱩᱢᱥᱟᱹᱱᱤ ᱫᱚ ᱦᱚᱭ ᱜᱮ ᱵᱟᱝ ᱧᱟᱢᱚᱜ ᱠᱟᱱᱟ᱾ ᱥᱮᱛᱟᱜ ᱯᱟᱭᱟᱨ ᱨᱮ ᱡᱮ ᱮᱛᱚ ᱜᱚᱨᱚᱢ ᱢᱮᱥᱟ ᱠᱟᱛᱮ ᱮᱛᱚ ᱢᱟᱱᱮ ᱦᱚᱭ ᱵᱚᱱᱫᱚ ᱞᱮᱠᱷᱟᱱ ᱡᱟ ᱚᱵᱚᱥᱛᱟ ᱵᱩᱡᱷᱟᱹᱜᱼᱟ, ᱚᱱᱠᱟ ᱵᱩᱡᱷᱟᱹᱜ ᱠᱟᱱᱟ᱾ ᱱᱚᱣᱟ ᱟᱹᱛᱩ ᱫᱤᱥᱚᱢ ᱠᱚᱨᱮ ᱜᱮ ᱱᱚᱝᱠᱟ ᱵᱩᱡᱷᱟᱹᱜ ᱠᱟᱱᱟ, ᱢᱟᱱᱮ ᱥᱚᱦᱚᱨ ᱵᱟᱡᱟᱨ ᱨᱮᱫᱚ ᱪᱮᱫᱠᱟ ᱵᱩᱡᱷᱟᱹᱜ ᱠᱟᱱᱟ, ᱟᱹᱰᱤ ᱥᱮᱭ ᱞᱮᱵᱮᱞ ᱨᱮᱱᱟᱜ ᱚᱥᱟᱱᱛᱤ ᱵᱩᱡᱷᱟᱹᱜ ᱠᱟᱱᱟ᱾ ᱴᱷᱤᱠ ᱜᱮᱭᱟ, ᱟᱨ ᱵᱞᱚᱜ ᱠᱚᱴᱟ ᱫᱤᱱ ᱵᱟᱝ ᱦᱤᱡᱩᱜ ᱠᱟᱱ ᱛᱟᱦᱮᱸᱫ, ᱠᱟᱹᱴᱤᱡ ᱯᱨᱚᱵᱞᱮᱢ ᱛᱟᱦᱮᱸ ᱠᱟᱱ ᱛᱟᱵᱚᱱᱟ᱾ ᱟᱨ ᱥᱤᱛᱩᱝ ᱪᱮᱫ ᱤᱧ ᱞᱟᱹᱭᱟ, ᱫᱟᱜ ᱫᱚ ᱥᱮᱨᱚᱠᱚᱢ ᱵᱟᱭ ᱫᱟᱜ ᱟᱞᱮ ᱠᱟᱱᱟᱭ, ᱢᱟᱱᱮ ᱡᱟᱦᱟᱸ ᱥᱳᱛ ᱥᱳᱛ ᱠᱚᱨᱮ ᱜᱮ ᱫᱟᱜ ᱵᱟᱲᱟ ᱟᱞᱮ ᱠᱟᱱᱟᱭ, ᱚᱱᱟ ᱠᱷᱟᱹᱛᱤᱨ ᱛᱮ᱾ ᱟᱨ ᱟᱞᱮ ᱠᱚᱣᱟᱜ ᱡᱟᱦᱟᱸ ᱦᱟᱥᱟ ᱠᱟᱱᱟ, ᱚᱱᱟ ᱠᱚᱨᱮ ᱫᱚ ᱮᱠᱷᱚᱱᱳ ᱫᱟᱜ ᱵᱟᱝ ᱞᱟᱜᱟᱣ ᱠᱟᱱᱟ᱾ ᱱᱤᱭᱟᱹ ᱥᱮᱨᱢᱟ ᱫᱚ ᱦᱮᱸ ᱪᱚᱝ ᱞᱟᱜᱟᱜᱼᱟ ᱥᱮ ᱵᱟᱝ ᱞᱟᱜᱟᱜᱼᱟ, ᱵᱟᱲᱟᱭ ᱦᱚᱸ ᱵᱟᱹᱱᱩᱜᱼᱟ᱾ ᱛᱚ ᱵᱟᱝ ᱞᱟᱜᱟᱜ ᱨᱮᱦᱚᱸ ᱚᱥᱩᱵᱤᱫᱷᱟ ᱵᱟᱝ ᱠᱟᱱᱟ, ᱪᱟᱸᱫᱳ ᱵᱚᱸᱜᱟ ᱠᱟᱹᱨᱫᱷᱟᱹᱱᱤ ᱠᱟᱱ ᱛᱟᱭᱟ, ᱪᱮᱫ ᱮᱢ ᱪᱤᱠᱟᱹ ᱫᱟᱲᱮᱭᱟᱜᱼᱟ, ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱨ ᱤᱥᱤᱱ ᱵᱟᱥᱟᱝ ᱠᱟᱹᱢᱤ ᱠᱚᱫᱚ ᱯᱨᱟᱭ ᱠᱚᱢᱯᱞᱤᱴ ᱦᱮᱡ ᱜᱚᱫ ᱟᱠᱟᱱ ᱛᱟᱵᱚᱱᱟ᱾ ᱟᱨ ᱥᱮᱛᱟᱜ ᱠᱷᱚᱱᱟᱜ ᱜᱮ ᱦᱟᱸᱜ ᱵᱞᱚᱜ ᱫᱚ ᱵᱮᱱᱟᱣ ᱦᱩᱭᱩᱜ ᱠᱟᱱᱟ᱾ ᱛᱮᱦᱮᱧ ᱫᱚ ᱪᱮᱫ ᱮ ᱩᱛᱩ ᱟᱵᱚᱱ ᱠᱟᱱᱟ, ᱱᱚᱰᱮ ᱢᱟᱹᱨᱤᱪ ᱛᱮ ᱯᱮᱸᱭᱟᱡᱽ ᱛᱮ ᱵᱷᱟᱡᱟ ᱟᱠᱟᱫ ᱛᱟᱵᱚᱱᱟᱭ᱾ ᱟᱨ ᱢᱟᱹᱨᱤᱪ ᱠᱚ, ᱟᱨ ᱛᱮᱦᱮᱧ ᱫᱚ ᱟᱹᱞᱩᱭ ᱥᱤᱯᱤᱭᱟᱵᱚᱱᱟ ᱵᱟᱝ? ᱛᱮᱦᱮᱧ ᱫᱚ ᱟᱹᱞᱩᱭ ᱥᱤᱯᱤᱭᱟᱵᱚᱱᱟᱭ᱾ ᱟᱹᱰᱤ ᱫᱤᱱ ᱟᱹᱞᱩ ᱥᱤᱯᱤ ᱵᱟᱝᱞᱮ ᱡᱚᱢ ᱵᱟᱲᱟ ᱟᱠᱟᱫᱟ᱾ ᱫᱤᱱ ᱦᱤᱞᱳᱜ ᱜᱮ ᱩᱛᱩ ᱠᱟᱛᱮᱫ ᱡᱚᱢ ᱵᱟᱲᱟ ᱦᱩᱭ ᱟᱠᱟᱱᱟ᱾ ᱟᱨ ᱛᱮᱦᱮᱧ ᱫᱚᱭ ᱞᱟᱹᱭᱫᱟ ᱫᱟᱜ ᱢᱟᱹᱰᱤ ᱫᱟᱠᱟ ᱦᱩᱭᱩᱜᱼᱟ ᱟᱨ ᱟᱹᱞᱩ ᱥᱤᱯᱤ ᱦᱩᱭᱩᱜᱼᱟ᱾ ᱪᱚᱞᱚ, ᱛᱮᱦᱮᱧ ᱫᱚ ᱫᱟᱜ ᱢᱟᱹᱰᱤ ᱫᱟᱠᱟ ᱟᱨ ᱟᱹᱞᱩ ᱥᱤᱯᱤ ᱦᱩᱭᱩᱜᱼᱟ᱾ ᱟᱨ ᱫᱟᱠᱟ ᱫᱚᱢ ᱤᱥᱤᱱ ᱠᱩᱲᱟᱹᱣ ᱠᱟᱫᱟ? ᱫᱟᱠᱟ ᱫᱚ ᱤᱥᱤᱱ ᱠᱩᱲᱟᱹᱣ ᱟᱠᱟᱫ ᱛᱟᱵᱚᱱᱟᱭ᱾ ᱟᱨ ᱡᱟᱦᱟᱸᱭᱴᱟᱜ ᱢᱮᱨᱚᱢᱟᱜ ᱚᱥᱩᱵᱤᱫᱷᱟ ᱛᱟᱦᱮᱸ ᱠᱟᱱ ᱛᱟᱵᱚᱱᱟᱭ ᱠᱚᱴᱟ ᱫᱤᱱ ᱢᱟᱲᱟᱝ ᱨᱮ, ᱩᱱᱤ ᱢᱟ ᱟᱹᱰᱤ ᱱᱟᱯᱟᱭ ᱩᱛᱟᱹᱨ ᱟᱠᱟᱱ ᱛᱟᱵᱚᱱᱟᱭ᱾ ᱦᱟᱱᱟ ᱠᱩᱰᱟᱹᱢ ᱫᱷᱟᱨᱮ ᱜᱮ ᱛᱚᱞ ᱦᱩᱭ ᱟᱠᱟᱱᱟ ᱦᱟᱸᱜ ᱠᱷᱟᱡ᱾ ᱩᱱᱤ ᱫᱚ ᱵᱮᱥ ᱵᱟᱲᱟ ᱟᱠᱟᱱᱟᱭ, ᱨᱟᱱ ᱠᱚ ᱟᱹᱜᱩ ᱵᱟᱲᱟ ᱦᱩᱭ ᱞᱮᱱᱟ ᱛᱚ᱾ ᱦᱚᱸᱜᱼᱚ ᱱᱚᱣᱟ ᱟᱹᱞᱩ ᱥᱤᱯᱤ ᱫᱚ ᱮᱛᱚ ᱪᱚᱨᱚᱠ ᱥᱟᱺᱦᱤᱡ ᱵᱩᱡᱷᱟᱹᱜᱼᱟ ᱥᱮ ᱵᱟᱝ, ᱤᱧ ᱫᱚ ᱫᱚᱢᱮ ᱡᱳᱨᱤᱧ ᱠᱩᱥᱤᱭᱟᱜᱼᱟ᱾ ᱱᱚᱣᱟ ᱠᱟᱨᱚᱱ ᱛᱮᱜᱤᱧ ᱠᱩᱥᱤᱭᱟᱜᱼᱟ, ᱪᱮᱫᱟᱜ ᱥᱮ ᱨᱚᱦᱚᱲ ᱢᱟᱹᱨᱤᱪ ᱟᱨ ᱯᱮᱸᱭᱟᱡᱽ ᱵᱷᱟᱡᱟ ᱟᱨ ᱡᱤᱨᱟᱹ ᱵᱷᱟᱡᱟ, ᱡᱤᱨᱟᱹ ᱦᱚᱸ ᱵᱷᱟᱡᱟ ᱥᱟᱞᱟᱜ ᱠᱟᱛᱮ ᱥᱤᱯᱤ ᱦᱩᱭᱩᱜᱼᱟ ᱥᱮ, ᱱᱚᱜᱼᱚ ᱱᱚᱝᱠᱟ ᱥᱤᱯᱤᱜᱼᱟ᱾ ᱱᱚᱣᱟ ᱫᱚ ᱱᱮᱜᱼᱮ ᱮᱦᱚᱵ ᱟᱠᱟᱫᱟᱭ, ᱵᱷᱟᱜᱮ ᱧᱚᱜ ᱡᱚᱠᱷᱚᱱᱮ ᱪᱟᱠᱟᱴ ᱪᱩᱠᱩᱴᱟ ᱥᱮ, ᱮᱛᱚ ᱢᱟᱱᱮ ᱡᱚᱢ ᱦᱩᱭᱩᱜ ᱠᱟᱱᱟ᱾ ᱱᱤᱛᱚᱜ ᱫᱚ ᱦᱟᱱᱮ ᱮᱱᱟᱝᱟᱜ ᱟᱹᱞᱩ ᱥᱤᱯᱤ ᱡᱟᱦᱟᱸ ᱵᱚᱱ ᱛᱮᱭᱟᱨ ᱞᱮᱫᱟ, ᱚᱱᱟ ᱥᱟᱝᱜᱮ ᱦᱟᱸᱜ ᱱᱤᱛᱚᱜ ᱫᱚ ᱫᱟᱠᱟ ᱞᱤᱧ ᱡᱚᱢ ᱫᱟᱞᱤᱧ, ᱟᱹᱞᱤᱧ ᱵᱟᱨ ᱦᱚᱲ ᱜᱮ ᱦᱟᱸᱜ᱾ ᱟᱨ ᱵᱤᱴᱤ ᱫᱚ ᱱᱚᱰᱮ ᱠᱚᱢ ᱧᱚᱜ, ᱠᱚᱢ ᱧᱚᱜ, ᱠᱚᱢ ᱧᱚᱜ ᱜᱮ ᱵᱩᱞᱩᱝ ᱛᱤᱧ ᱦᱟᱸᱜ᱾ ᱟᱨ ᱵᱤᱴᱤ ᱫᱚᱭ ᱪᱟᱞᱟᱣ ᱠᱟᱱᱟ ᱦᱟᱸᱜ ᱠᱷᱟᱡ, ᱩᱱᱠᱩ ᱰᱟᱠᱛᱟᱨ ᱚᱲᱟᱜ ᱠᱚ ᱪᱟᱞᱟᱣ ᱱᱟᱠᱚ, ᱩᱱᱠᱩ ᱥᱟᱶᱛᱮ ᱪᱟᱞᱟᱣ ᱛᱚᱨᱟ ᱟᱠᱟᱱᱟᱭ᱾ ᱤᱱᱟᱹ ᱠᱷᱟᱹᱛᱤᱨ ᱟᱹᱞᱤᱧ ᱜᱮ ᱫᱟᱠᱟ ᱞᱤᱧ ᱡᱚᱢ ᱮᱫᱟ᱾ ᱫᱟᱠᱟ ᱡᱚᱢ ᱠᱟᱛᱮ ᱦᱟᱸᱜ ᱢᱮᱨᱚᱢ ᱠᱚᱵᱚᱱ ᱟᱲᱟᱜ ᱠᱚᱣᱟ᱾ ᱟᱨ ᱛᱮᱦᱮᱧᱟᱜ ᱩᱛᱩ ᱨᱮᱫᱚ ᱦᱚᱸᱜᱼᱚ ᱱᱚᱣᱟ ᱜᱮ ᱢᱮᱱᱟᱜ ᱛᱟᱵᱚᱱᱟ᱾ ᱟᱫᱚ ᱪᱮᱫ ᱦᱚᱸ ᱵᱟᱝ, ᱫᱟᱜ ᱫᱩᱞ ᱫᱟᱠᱟ ᱦᱟᱱᱮ ᱮᱱᱟᱝ ᱨᱤᱧ ᱢᱮᱛᱟᱜ ᱵᱚᱱ ᱛᱟᱦᱮᱸᱫ, ᱫᱟᱜ ᱫᱩᱞ ᱫᱟᱠᱟ ᱛᱟᱵᱚᱱ ᱱᱚᱜᱼᱚᱭ᱾ ᱟᱨ ᱱᱩᱭ ᱦᱚᱸ ᱫᱟᱜ ᱮ ᱫᱩᱞ ᱠᱟᱜ ᱛᱟᱭᱟ, ᱤᱧ ᱦᱚᱸ ᱫᱟᱜ ᱤᱧ ᱫᱩᱞ ᱟᱹᱛᱤᱧᱟ᱾ ᱟᱨ ᱩᱛᱩ ᱠᱚᱫᱚ ᱦᱚᱸᱜᱼᱚᱭ ᱛᱟᱵᱚᱱ ᱦᱟᱱᱮ ᱮᱱᱟᱝᱟᱜ ᱜᱮ, ᱚᱱᱟ ᱥᱤᱵᱤᱞᱟᱜ ᱜᱮ, ᱡᱟᱦᱟᱸ ᱫᱚ ᱪᱚᱯ ᱫᱚᱠᱟᱱ ᱨᱮᱱᱟᱜ ᱪᱚᱯ ᱞᱮᱠᱟ ᱥᱚ ᱫᱚᱧ ᱞᱟᱹᱭ ᱟᱯᱮ ᱠᱟᱱ ᱫᱚ, ᱚᱱᱮ ᱚᱱᱠᱟ ᱟᱹᱰᱤ ᱪᱚᱨᱚᱠ ᱥᱟᱺᱦᱤᱡ ᱵᱩᱡᱷᱟᱹᱜᱼᱟ᱾ ᱟᱨ ᱫᱟᱠᱟ ᱫᱚᱵᱚᱱ ᱡᱚᱢ ᱞᱮᱜᱮ᱾ ᱛᱚ ᱜᱟᱛᱮ ᱠᱚ, ᱫᱟᱠᱟ ᱠᱚ ᱡᱚᱢ ᱯᱷᱟᱨᱪᱟ ᱯᱷᱟᱨᱪᱤ, ᱫᱟᱠᱟ ᱠᱚ ᱡᱚᱢ ᱥᱟᱹᱛ ᱦᱩᱭᱮᱱ ᱛᱮ ᱢᱮᱨᱚᱢ ᱠᱚᱞᱤᱧ ᱟᱲᱟᱜ ᱠᱮᱫ ᱠᱚᱣᱟ ᱦᱚᱸᱜᱼᱚᱭ ᱱᱤᱛᱚᱜ ᱜᱮ᱾ ᱢᱮᱨᱚᱢ ᱠᱚ ᱟᱲᱟᱜ ᱠᱟᱛᱮᱫ ᱜᱮ ᱦᱚᱸᱜᱼᱚᱭ ᱱᱚᱛᱮ ᱞᱤᱧ ᱪᱟᱞᱟᱜ ᱠᱟᱱᱟ ᱠᱟᱹᱴᱤᱡ, ᱫᱚᱢᱮ ᱫᱟᱠᱟ ᱡᱚᱢ ᱥᱚᱢᱚᱭ ᱮᱛᱚ ᱜᱚᱨᱚᱢ ᱛᱟᱦᱮᱸ ᱠᱟᱱᱟ ᱥᱮ ᱵᱟᱝ, ᱠᱚᱴᱷᱤᱱ ᱜᱷᱩᱢᱥᱟᱹᱱᱤ ᱛᱟᱦᱮᱸ ᱠᱟᱱᱟ, ᱞᱚᱞᱚ ᱞᱚᱞᱚ ᱫᱟᱠᱟ ᱡᱚᱢ ᱦᱩᱭᱱᱟ ᱛᱚ, ᱟᱫᱚ ᱟᱹᱰᱤ ᱵᱟᱝ ᱴᱷᱤᱠ ᱜᱮ ᱵᱩᱡᱷᱟᱹᱣ ᱮᱱ ᱛᱮ ᱱᱚᱛᱮ ᱱᱩᱭ ᱦᱚᱸᱭ ᱦᱮᱡ ᱮᱱᱟ, ᱤᱧ ᱦᱚᱸ ᱢᱮᱨᱚᱢ ᱚᱱᱛᱮᱧ ᱟᱲᱟᱜ ᱤᱫᱤ ᱠᱚᱣᱟ ᱟᱨ ᱚᱱᱛᱮ ᱨᱮᱜᱮ ᱠᱟᱹᱴᱤᱡ ᱠᱷᱚᱱᱤᱧ ᱛᱟᱦᱮᱱᱟ᱾ ᱪᱤᱠᱟᱹ ᱠᱟᱱᱟ, ᱟᱞᱮᱭᱟᱜ ᱵᱟᱹᱫᱽ ᱨᱮᱫᱚ ᱫᱟᱜ ᱜᱮ ᱵᱟᱭ ᱞᱟᱜᱟᱜ ᱠᱟᱱᱟᱭ, ᱟᱨ ᱮᱢᱚᱱ ᱢᱮᱨᱚᱢᱮ ᱠᱚᱭᱚᱜ ᱠᱟᱜ ᱠᱚᱣᱟ ᱟᱨ ᱢᱮᱨᱚᱢ ᱟᱡ ᱫᱚᱭ ᱠᱚᱭᱚᱜ ᱠᱮᱫ ᱠᱚᱣᱟ᱾ ᱟᱨ ᱪᱟᱥ ᱫᱤᱱ ᱦᱩᱭ ᱠᱟᱛᱮ ᱨᱮᱦᱚᱸ ᱟᱞᱮ ᱫᱚ ᱵᱟᱝᱞᱮ ᱪᱟᱥ ᱫᱟᱲᱮᱭᱟᱜ ᱠᱟᱱᱟ᱾ ᱱᱚᱣᱟ ᱯᱮ ᱵᱷᱟᱹᱵᱤᱛᱟ, ᱪᱤᱠᱟᱹ ᱠᱟᱱᱟ ᱥᱮ ᱟᱞᱮᱭᱟᱜ ᱵᱟᱹᱫᱽ ᱨᱮᱫᱚ ᱫᱟᱜ ᱜᱮ ᱵᱟᱹᱱᱩᱜᱼᱟ᱾ ᱢᱟᱱᱮ ᱮᱢᱚᱱ ᱮᱢᱚᱱᱮ ᱫᱟᱜ ᱟᱠᱟᱫᱟᱭ ᱥᱮ ᱡᱟᱦᱟᱸᱭ ᱠᱚᱣᱟᱜ ᱜᱟᱵᱷᱟ ᱧᱚᱜ ᱜᱮᱛᱟ ᱠᱚᱣᱟ ᱦᱟᱥᱟ ᱠᱚ, ᱩᱱᱠᱩ ᱠᱚᱣᱟᱜ ᱨᱮᱫᱚ ᱟᱹᱰᱤ ᱪᱮᱦᱨᱟ ᱪᱚᱦᱚᱞ ᱵᱚᱦᱚᱞ ᱞᱟᱜᱟᱣ ᱠᱟᱱᱟ᱾ ᱟᱞᱮᱭᱟᱜ ᱫᱚ ᱠᱟᱹᱴᱤᱡ ᱜᱷᱩᱴᱩ ᱧᱚᱜ ᱜᱮᱭᱟ, ᱚᱱᱟ ᱠᱷᱟᱹᱛᱤᱨ ᱫᱟᱜ ᱵᱟᱝ ᱞᱟᱜᱟᱣ ᱠᱟᱱᱟ᱾ ᱪᱟᱥ ᱫᱤᱱ ᱦᱩᱭ ᱠᱟᱛᱮ ᱨᱮᱦᱚᱸ ᱵᱟᱝᱞᱮ ᱪᱟᱥ ᱫᱟᱲᱮᱭᱟᱜ ᱠᱟᱱᱟ᱾ ᱟᱹᱰᱤ ᱫᱩᱠ ᱨᱮᱭᱟᱜ ᱠᱟᱛᱷᱟ ᱠᱟᱱ ᱛᱟᱞᱮᱭᱟ᱾ ᱦᱤᱡᱩᱜ ᱠᱟᱱ ᱥᱮᱨᱢᱟ ᱪᱮᱫ ᱠᱚᱞᱮ ᱡᱚᱢᱟ, ᱚᱱᱟ ᱜᱮᱞᱮ ᱪᱤᱱᱛᱟᱹᱭᱮᱫᱟ᱾ ᱡᱩᱫᱤ ᱱᱮᱥ ᱪᱟᱥ ᱠᱚ ᱵᱟᱝ ᱦᱩᱭᱩᱜ ᱢᱟ, ᱟᱹᱰᱤ ᱥᱚᱢᱚᱥᱥᱟ ᱨᱮᱞᱮ ᱯᱟᱲᱟᱣ ᱜᱚᱫᱚᱜᱼᱟ᱾ ᱪᱤᱠᱟᱹᱭᱟᱢ, ᱡᱟ ᱦᱩᱭᱩᱜᱼᱟ ᱦᱩᱭᱩᱜᱼᱟ, ᱱᱚᱣᱟ ᱠᱤ ᱟᱨ ᱟᱯᱟᱱ ᱟᱹᱯᱤᱱ᱾ ᱟᱨ ᱟᱞᱮᱭᱟᱜ ᱢᱤᱫᱴᱟᱝ ᱪᱮᱫ ᱤᱭᱟᱹ ᱠᱟᱱᱟ, ᱢᱟᱱᱮ ᱚᱠᱟ ᱴᱷᱮᱱ ᱦᱟᱥᱟ ᱢᱮᱱᱟᱜ ᱛᱟᱞᱮᱭᱟ ᱚᱸᱰᱮ ᱫᱚ ᱥᱮ ᱠᱳᱱᱳ ᱢᱤᱱᱤ ᱡᱳᱜᱟᱡᱳᱜᱽ ᱜᱮ ᱪᱮᱫ ᱦᱚᱸ ᱵᱟᱹᱱᱩᱜᱼᱟ, ᱦᱮᱸ ᱵᱟᱝ? ᱟᱞᱮᱭᱟᱜ ᱦᱟᱥᱟ ᱠᱚᱨᱮ ᱫᱚ ᱪᱮᱫ ᱦᱚᱸ ᱵᱟᱹᱱᱩᱜᱼᱟ ᱚᱸᱰᱮ ᱡᱮ ᱢᱤᱱᱤ ᱡᱳᱜᱟᱡᱳᱜᱽ ᱡᱩᱫᱤ ᱛᱟᱦᱮᱸ ᱞᱮᱱᱠᱷᱟᱱ ᱢᱤᱱᱤ ᱨᱮᱱᱟᱜ ᱫᱟᱜ ᱛᱮᱦᱚᱸ ᱨᱚᱦᱚᱭ ᱦᱩᱭ ᱠᱚᱜᱼᱟ, ᱚᱱᱠᱟᱱᱟᱜ ᱥᱤᱪᱩᱭᱮᱥᱚᱱ ᱜᱮ ᱵᱟᱹᱱᱩᱜᱼᱟ᱾ ᱚᱱᱟ ᱢᱟᱴᱷ ᱨᱮᱜᱮ ᱢᱤᱱᱤ ᱜᱮ ᱵᱟᱹᱱᱩᱜᱼᱟ᱾ ᱟᱞᱮ ᱥᱩᱢᱩᱝᱟᱜ ᱫᱚ ᱵᱟᱝ, ᱚᱱᱟ ᱟᱞᱮᱭᱟᱜ ᱡᱟᱦᱟᱸ ᱫᱷᱟᱨᱮ ᱵᱟᱹᱫᱽ ᱢᱮᱱᱟᱜ ᱛᱟᱞᱮᱭᱟ, ᱚᱱᱟ ᱫᱷᱟᱨᱮ ᱨᱮᱱᱟᱜ ᱢᱟᱴᱷ ᱨᱮᱫᱚ ᱮᱠᱫᱚᱢ ᱠᱳᱱᱳ ᱢᱟᱱᱮ ᱡᱳᱜᱟᱡᱳᱜᱽ, ᱫᱟᱜ ᱨᱮᱭᱟᱜ ᱠᱳᱱᱳ ᱡᱳᱜᱟᱡᱳᱜᱽ, ᱥᱮᱨᱢᱟ ᱨᱮᱱᱟᱜ ᱫᱟᱜ ᱵᱮᱜᱚᱨ ᱪᱮᱫ ᱦᱚᱸ ᱵᱟᱹᱱᱩᱜᱼᱟ᱾ ᱢᱟᱱᱮ ᱟᱹᱰᱤ ᱪᱤᱱᱛᱟᱹ ᱨᱮᱱᱟᱜ ᱵᱤᱥᱚᱭ ᱠᱟᱱᱟ᱾ ᱪᱤᱠᱟᱹᱭᱟᱢ, ᱡᱟ ᱢᱮᱱᱟᱜᱼᱟ ᱴᱷᱤᱠ ᱜᱮᱭᱟ, ᱟᱵᱚᱱᱟᱜ ᱜᱮ ᱥᱮ ᱪᱮᱫ ᱮᱢ ᱞᱟᱹᱭᱟ? ᱡᱟ ᱢᱮᱱᱟᱜᱼᱟ ᱴᱷᱤᱠ ᱜᱮᱭᱟ᱾ ᱫᱟᱜ ᱧᱩ ᱠᱟᱛᱮ ᱡᱟᱹᱯᱤᱫ ᱠᱟᱜ ᱢᱮ᱾ ᱫᱟᱜ ᱧᱩ ᱠᱟᱛᱮ ᱡᱟᱹᱯᱤᱫ ᱠᱟᱜ ᱢᱮ ᱞᱟᱹᱭᱮᱫ ᱛᱟᱵᱚᱱᱟᱭ, ᱴᱷᱤᱠ ᱜᱮᱭᱟ, ᱠᱳᱱᱳ ᱚᱥᱩᱵᱤᱫᱷᱟ ᱵᱟᱝ ᱠᱟᱱᱟ᱾ ᱛᱚ ᱱᱤᱛᱚᱜ ᱫᱚ ᱤᱧ ᱫᱚ ᱢᱮᱨᱚᱢ ᱱᱚᱛᱮ ᱨᱤᱧ ᱟᱲᱟᱜ ᱟᱹᱜᱩ ᱟᱠᱟᱫ ᱠᱚ ᱛᱟᱵᱚᱱᱟ, ᱟᱨ ᱱᱚᱛᱮ ᱨᱮᱜᱮ ᱦᱟᱸᱜ ᱤᱧ ᱛᱟᱦᱮᱱᱟ᱾ ᱥᱮᱛᱟ ᱠᱚ ᱦᱤᱡᱩᱜ ᱟᱠᱚ, ᱛᱩᱭᱩ ᱫᱚ ᱵᱟᱠᱚ ᱪᱤᱠᱟᱹ ᱠᱚᱣᱟ, ᱛᱩᱭᱩ ᱛᱮᱫᱚ, ᱥᱮᱛᱟ ᱜᱮ ᱡᱚᱛᱚ ᱠᱷᱚᱱᱟᱜ ᱵᱚᱛᱚᱨ ᱠᱷᱚᱵᱚᱨ ᱠᱟᱱ ᱛᱟᱵᱚᱱᱟ᱾ ᱛᱮᱦᱮᱧ ᱜᱮ ᱦᱟᱸᱜ 300 ᱥᱟᱵᱥᱠᱨᱟᱭᱵᱟᱨ ᱠᱚ ᱠᱚᱢᱯᱞᱤᱴ ᱮᱱ ᱛᱟᱵᱚᱱᱟ᱾ ᱡᱩᱫᱤᱭᱳ ᱮᱴᱟᱜ ᱪᱮᱱᱮᱞ ᱞᱮᱠᱟ ᱛᱮᱫᱚ ᱟᱹᱰᱤ ᱢᱟᱨᱟᱝ ᱫᱚ ᱵᱟᱝ ᱠᱟᱱᱟ, ᱮᱠᱫᱚᱢ ᱪᱮᱫ ᱦᱚᱸ ᱵᱟᱝ ᱠᱟᱱᱟ᱾ ᱟᱞᱮ ᱠᱚᱣᱟᱜ ᱫᱚ ᱱᱚᱣᱟ ᱜᱮ ᱟᱹᱰᱤ ᱢᱟᱨᱟᱝ ᱢᱤᱫᱴᱟᱝ ᱥᱚᱝᱠᱷᱟ ᱠᱟᱱᱟ, ᱟᱹᱰᱤ ᱢᱟᱨᱟᱝ ᱢᱤᱫᱴᱟᱝ, ᱪᱮᱫ ᱤᱧ ᱞᱟᱹᱭᱟ, ᱞᱟᱹᱭᱛᱮ ᱵᱟᱹᱧ ᱵᱩᱡᱷᱟᱹᱣ ᱫᱟᱲᱮᱭᱟᱯᱮᱭᱟ᱾ ᱟᱹᱰᱤ ᱢᱟᱨᱟᱝ ᱢᱤᱫᱴᱟᱝ ᱨᱟᱹᱥᱠᱟᱹ ᱨᱮᱱᱟᱜ ᱤᱭᱟᱹ ᱠᱟᱱᱟ ᱡᱮ 300 ᱥᱟᱵᱥᱠᱨᱟᱭᱵᱟᱨ ᱟᱵᱚᱣᱟᱜ ᱵᱞᱚᱜ ᱪᱮᱱᱮᱞ ᱨᱮ ᱯᱷᱮᱢᱮᱞᱤ ᱠᱚ ᱡᱚᱲᱟᱣ ᱟᱠᱟᱱ ᱛᱟᱵᱚᱱᱟ᱾ ᱛᱮᱦᱮᱧ ᱜᱮ ᱦᱟᱸᱜ ᱱᱚᱣᱟ ᱫᱚᱠᱚ ᱠᱚᱢᱯᱞᱤᱴ ᱟᱠᱟᱱ ᱛᱟᱵᱚᱱᱟ 300᱾ ᱟᱫᱚ ᱱᱚᱣᱟ ᱫᱚ ᱮᱴᱟᱜ ᱠᱚᱴᱷᱮᱱ ᱫᱚ ᱪᱮᱫ ᱦᱚᱸ ᱵᱟᱝ ᱠᱟᱱᱟ ᱵᱷᱟᱹᱭ, ᱟᱞᱮ ᱠᱚᱴᱷᱮᱱ ᱫᱚ ᱱᱚᱣᱟ ᱫᱚ ᱟᱹᱰᱤ ᱢᱟᱨᱟᱝ ᱢᱤᱫᱴᱟᱝ, ᱪᱮᱫ ᱤᱧ ᱞᱟᱹᱭᱟ, ᱟᱹᱰᱤ ᱢᱟᱨᱟᱝ ᱢᱤᱫᱴᱟᱝ ᱤᱭᱟᱹ ᱠᱟᱱ ᱛᱟᱞᱮᱭᱟ, ᱡᱮ 300 ᱤᱭᱟᱹ ᱠᱟᱱᱟ᱾ ᱟᱯᱮ ᱠᱚᱣᱟᱜ ᱫᱩᱞᱟᱹᱲ ᱟᱨ ᱥᱟᱯᱳᱨᱴ ᱟᱨ ᱜᱚᱲᱚ ᱡᱩᱫᱤ ᱛᱟᱦᱮᱱᱟ, ᱟᱨᱦᱚᱸ ᱞᱟᱦᱟ ᱥᱮᱫ ᱵᱚᱱ ᱞᱟᱦᱟ ᱤᱫᱤᱜᱼᱟ᱾ ᱟᱨ ᱱᱤᱦᱟᱹᱛ ᱟᱞᱮ ᱞᱮ ᱟᱥᱟᱜᱼᱟ ᱟᱯᱮ ᱠᱚᱣᱟᱜ ᱥᱟᱯᱳᱨᱴ ᱮᱠᱫᱚᱢ ᱟᱞᱮ ᱯᱮ ᱜᱚᱲᱚ ᱟᱞᱮᱭᱟ, ᱱᱚᱣᱟ ᱜᱮ ᱟᱹᱰᱤ ᱢᱟᱨᱟᱝ ᱟᱸᱥ ᱞᱮ ᱫᱚᱦᱚ ᱠᱟᱛᱮᱫ ᱞᱟᱦᱟ ᱥᱮᱫ ᱵᱚᱱ ᱞᱟᱦᱟ ᱤᱫᱤᱜᱼᱟ᱾ ᱟᱯᱮ ᱠᱚᱣᱟᱜ ᱵᱷᱟᱹᱭ ᱮᱠᱫᱚᱢ ᱥᱟᱯᱳᱨᱴ ᱱᱤᱦᱟᱹᱛᱤ ᱫᱚᱨᱠᱟᱨ ᱠᱟᱱᱟ, ᱵᱟᱝᱠᱷᱟᱱ ᱫᱚ ᱵᱟᱝ ᱞᱟᱦᱟ ᱵᱟᱝ ᱜᱟᱱᱚᱜᱼᱟ᱾ ᱱᱚᱝᱠᱟ ᱜᱮ ᱛᱮᱦᱮᱧ 300 ᱨᱮ ᱦᱮᱡ ᱟᱠᱟᱱ ᱛᱟᱵᱚᱱᱟ, ᱜᱟᱯᱟ ᱦᱤᱞᱳᱜ ᱪᱮᱫ ᱤᱧ ᱞᱟᱹᱭᱟ, ᱢᱟᱱᱮ 30,000 ᱵᱚᱱ ᱟᱹᱜᱩᱭᱟᱵᱚᱱ, ᱱᱚᱝᱠᱟ ᱠᱟᱛᱮᱫ ᱵᱚᱱ ᱞᱟᱦᱟ ᱤᱫᱤᱜᱼᱟ ᱥᱟᱱᱟᱢ ᱠᱚᱜᱮ᱾ ᱟᱞᱮ ᱥᱩᱢᱩᱝ ᱫᱚ ᱵᱟᱝ, ᱛᱤᱱᱟᱹᱜ ᱜᱟᱱ ᱦᱩᱰᱤᱧ ᱦᱩᱰᱤᱧ ᱤᱭᱩᱴᱩᱵᱟᱨ ᱪᱮᱱᱮᱞ ᱠᱚ ᱢᱮᱱᱟᱜ ᱛᱟᱠᱚᱣᱟ ᱮᱠᱫᱚᱢ ᱦᱩᱰᱤᱧ, ᱱᱚᱝᱠᱟ ᱜᱮ ᱥᱟᱱᱟᱢ ᱠᱚᱵᱚᱱ ᱥᱟᱯᱳᱨᱴ ᱟᱠᱚᱣᱟ᱾ ᱱᱤᱭᱟᱹᱜᱤᱧ ᱞᱟᱹᱭ ᱛᱟᱵᱚᱱᱟ, ᱡᱷᱚᱛᱚ ᱠᱚᱵᱚᱱ ᱥᱟᱯᱳᱨᱴ ᱠᱟᱛᱮᱫ ᱵᱚᱱ ᱞᱟᱦᱟ ᱪᱟᱞᱟᱜᱼᱟ᱾